ᱦᱮᱞᱳ, ᱥᱟᱱᱟᱢ ᱠᱚᱜᱮ ᱡᱚᱦᱟᱨ᱾ ᱟᱨ ᱱᱤᱛ ᱦᱚᱸ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱦᱮᱡ ᱥᱮᱴᱮᱨ ᱦᱩᱭ ᱟᱠᱟᱱᱟ ᱦᱟᱸᱜ ᱱᱚᱣᱟ ᱨᱟᱡᱟ ᱨᱟᱱᱤ ᱴᱮᱢᱯᱩᱞ ᱛᱮ ᱱᱟᱦᱟᱜ᱾ ᱛᱚ ᱟᱯᱮ ᱠᱚ ᱱᱟᱦᱟᱜ ᱛᱮᱦᱮᱧ ᱧᱮᱞ ᱦᱚᱪᱚ ᱯᱮᱭᱟᱹᱧ ᱛᱟᱵᱚᱱ, ᱫᱮᱠᱷᱟᱣ ᱟᱯᱮᱭᱟᱹᱧ ᱱᱚᱣᱟ ᱨᱟᱡᱟ ᱨᱟᱱᱤ ᱴᱮᱢᱯᱩᱞ ᱪᱮᱫ ᱟᱨ ᱱᱤᱛᱚᱝ ᱚᱰᱚᱠ ᱦᱩᱭ ᱟᱠᱟᱱᱟ ᱱᱟᱦᱟᱜ ᱡᱚᱴᱟ ᱛᱟᱠᱚ ᱚᱲᱟᱜ ᱛᱮ᱾ ᱟᱨ ᱚᱠᱚᱭ ᱴᱷᱮᱱ ᱱᱟᱦᱟᱜ ᱞᱤᱧ ᱪᱟᱞᱟᱜ ᱠᱟᱱᱟ, ᱫᱮᱠᱷᱟᱣ ᱟᱯᱮᱭᱟᱞᱤᱧ ᱱᱟᱦᱟᱜ ᱢᱟᱲᱟᱝ ᱥᱮᱫ ᱛᱟᱵᱚᱱ᱾ ᱵᱞᱚᱜ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱯᱮ᱾ ᱟᱨ ᱱᱤᱛᱚᱜ ᱠᱟᱨ ᱟᱹᱜᱩ ᱠᱮᱫ ᱜᱮᱭᱟ ᱦᱟᱡᱵᱮᱱᱰ ᱠᱚ᱾ ᱪᱚᱞᱚ ᱥᱩᱭᱴᱤ᱾ ᱱᱤᱛᱚᱝ ᱱᱟᱦᱟᱜ ᱞᱮ ᱚᱰᱚᱠ ᱴᱷᱤᱠ ᱟᱠᱟᱱᱟ ᱱᱟᱦᱟᱜ᱾ ᱟᱨ ᱱᱚᱛᱮ ᱨᱮ ᱢᱟᱨᱟᱝ ᱵᱤᱴᱤ ᱢᱮᱱᱟᱭᱟ, ᱦᱚᱯᱚᱱ ᱵᱤᱴᱤ, ᱵᱮᱵᱤ, ᱦᱮᱞᱳ᱾ ᱟᱨ ᱱᱚᱛᱮ ᱨᱮ ᱦᱟᱡᱵᱮᱱᱰ ᱛᱟᱹᱠᱤᱱ ᱱᱟᱦᱟᱜ ᱠᱟᱨ ᱠᱤᱱ ᱞᱟᱜᱟ ᱟᱠᱟᱜᱼᱟ᱾ ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱮ ᱡᱚᱴᱟᱣ ᱛᱟᱠᱚ ᱚᱲᱟᱜ ᱛᱮ ᱱᱟᱦᱟᱜ᱾ ᱟᱨ ᱚᱸᱰᱮ ᱱᱟᱦᱟᱜ ᱟᱲᱟᱜ ᱦᱚᱴᱚ ᱠᱟᱹᱞᱤᱧᱟ ᱦᱟᱡᱵᱮᱱᱰ, ᱟᱲᱟᱜ ᱦᱚᱴᱚ ᱠᱟᱞᱮᱭᱟ ᱱᱟᱦᱟᱜ᱾ ᱟᱨ ᱟᱹᱠᱤᱱ ᱫᱚᱠᱤᱱ ᱨᱩᱣᱟᱹᱲᱟ ᱚᱯᱷᱤᱥ ᱛᱮ᱾ ᱟᱨ ᱱᱤᱛᱚᱜ ᱫᱚ ᱛᱟᱦᱮᱸ ᱫᱚ ᱞᱟᱧᱪ ᱴᱟᱭᱤᱢ ᱨᱮ ᱦᱮᱡ ᱞᱮᱱᱟ ᱠᱤᱱ ᱚᱲᱟᱜ ᱛᱮ᱾ ᱥᱳ ᱟᱹᱞᱤᱧ ᱞᱤᱧ ᱢᱮᱛᱟᱫ ᱠᱤᱱᱟ ᱡᱮ ᱪᱚᱞᱚ ᱡᱚᱴᱟᱣ ᱚᱲᱟᱜ ᱤᱫᱤ ᱦᱚᱴᱚ ᱠᱟᱞᱮ ᱢᱮ, ᱛᱟᱨᱯᱚᱨᱮ ᱟᱢ ᱚᱱᱛᱮ ᱛᱟᱨᱟ ᱪᱟᱞᱟᱜ ᱢᱮ ᱱᱟᱦᱟᱜ᱾ ᱢᱟᱢᱟ, ᱵᱮᱵᱤᱨ ᱰᱚᱞ ᱠᱚ ᱛᱩᱢᱤ ᱦᱟᱭ ᱠᱚᱨᱮ ᱞᱚ᱾ ᱚᱸᱰᱮ ᱱᱟᱦᱟᱜ ᱨᱮᱰᱤ ᱛᱮ ᱢᱮᱱᱟᱭᱟ ᱱᱟᱦᱟᱜ ᱡᱚᱴᱟᱣ᱾ ᱟᱨ ᱱᱤᱛᱚᱜ ᱟᱞᱮ ᱞᱮ ᱚᱰᱚᱠ ᱴᱷᱤᱠ ᱟᱠᱟᱱᱟ ᱱᱟᱦᱟᱜ᱾ ᱟᱨ ᱱᱩᱠᱤᱱ ᱫᱚ ᱱᱟᱦᱟᱜ ᱟᱨ ᱫᱚ ᱱᱟᱦᱟᱜ ᱤᱫᱤ ᱛᱚᱨᱟ ᱞᱮᱭᱟ ᱱᱟᱦᱟᱜ ᱠᱤᱱ ᱚᱸᱰᱮ ᱠᱷᱚᱱ ᱜᱮ, ᱩᱱᱠᱩ ᱚᱲᱟᱜ ᱠᱷᱚᱱ ᱜᱮ ᱱᱟᱦᱟᱜ᱾ ᱛᱚ ᱚᱸᱰᱮ ᱚᱠᱟ ᱠᱚᱛᱮ ᱱᱟᱦᱟᱜ ᱞᱮ ᱪᱟᱞᱟᱜ ᱠᱟᱱᱟ ᱱᱟᱦᱟᱜ ᱫᱟᱬᱟ ᱵᱟᱲᱟ, ᱥᱳ ᱚᱱᱟ ᱠᱚᱜᱮ ᱱᱟᱦᱟᱜ ᱤᱧ ᱫᱮᱠᱷᱟᱣ ᱟᱯᱮᱭᱟ ᱛᱟᱵᱚᱱ᱾ ᱟᱨ ᱢᱩᱪᱟᱹᱫ ᱫᱷᱟᱹᱵᱤᱡ ᱛᱟᱵᱚᱱ ᱵᱞᱚᱜ ᱵᱷᱤᱰᱤᱭᱳ ᱧᱮᱞ ᱵᱤᱱ ᱱᱟᱦᱟᱜ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱫᱚ ᱱᱟᱦᱟᱜ ᱥᱟᱵᱥᱠᱨᱟᱭᱤᱵ ᱯᱮ᱾ ᱟᱨ ᱟᱹᱰᱤ ᱦᱚᱲ ᱧᱮᱞ ᱫᱚᱯᱮ ᱧᱮᱞᱮᱜᱼᱟ, ᱵᱟᱴ ᱥᱟᱵᱥᱠᱨᱟᱭᱤᱵ ᱫᱚᱯᱮ ᱦᱤᱲᱤᱧᱮᱜᱼᱟ ᱯᱟᱞᱮ ᱫᱚ᱾ ᱥᱳ ᱟᱞᱚᱯᱮ ᱦᱤᱲᱤᱧᱟ ᱛᱟᱵᱚᱱ, ᱟᱨ ᱱᱚᱝᱠᱟ ᱜᱮ ᱥᱟᱯᱳᱨᱴ ᱮᱢᱟᱞᱤᱧ ᱯᱮ ᱢᱟᱲᱟᱝ ᱥᱮᱫ᱾ ᱥᱳ ᱪᱚᱞᱚ, let's ᱜᱳ᱾ ᱟᱨ ᱱᱚᱛᱮᱱᱟᱜ ᱱᱟᱡᱟᱨᱟ ᱠᱚᱧ ᱫᱮᱠᱷᱟᱣ ᱟᱯᱮ᱾ ᱱᱤᱛᱚᱜ ᱥᱤᱛᱩᱝ ᱟᱠᱟᱫ ᱜᱮᱭᱟᱭ᱾ 4ᱴᱟ ᱦᱩᱭᱮᱱ ᱜᱮᱭᱟ, 4ᱴᱟ 50, ᱢᱟᱱᱮ 3ᱴᱟ 50 ᱦᱩᱭᱮᱱᱟ, 4ᱴᱟ ᱵᱟᱡᱟᱜ ᱞᱟᱹᱜᱤᱫ ᱱᱟᱜ᱾ ᱟᱨ ᱚᱠᱟ ᱥᱮᱫ ᱱᱟᱦᱟᱜ ᱞᱮ ᱪᱟᱞᱟᱜ ᱠᱟᱱᱟ ᱫᱟᱬᱟᱱ ᱱᱟᱦᱟᱜ, ᱚᱱᱟᱜᱤᱧ ᱫᱮᱠᱷᱟᱣ ᱟᱯᱮ᱾ ᱱᱟᱦᱟᱜ ᱧᱮᱞ ᱫᱟᱲᱮᱭᱟᱜ ᱠᱟᱱᱟ, ᱵᱟᱬᱤ ᱵᱤᱦᱟᱨ ᱥᱮᱴᱮᱨ ᱦᱩᱭ ᱟᱠᱟᱱᱟ᱾ ᱱᱤᱛᱚᱜ ᱱᱟᱦᱟᱜ ᱦᱟᱱᱟ ᱯᱟᱥᱴᱟ ᱱᱟᱦᱟᱜ ᱞᱮ ᱥᱮᱱᱚᱜ ᱞᱟᱹᱜᱤᱫ ᱱᱟᱦᱟᱜ᱾ ᱟᱨ ᱱᱚᱛᱮ ᱫᱚ ᱨᱟᱡᱽᱢᱚᱦᱚᱞ ᱥᱮᱫ ᱪᱟᱞᱟᱣ ᱠᱟᱱᱟ ᱱᱟᱦᱟᱜ ᱥᱤᱫᱷᱟᱹ ᱫᱚ᱾ ᱱᱚᱣᱟ ᱨᱟᱥᱛᱟ ᱟᱹᱰᱤ ᱥᱚᱠᱛᱚ ᱜᱮ ᱵᱷᱤᱲᱚ ᱛᱟᱦᱮᱱᱟ᱾ ᱱᱤᱛᱚᱝ ᱫᱚ ᱤᱱᱟᱹᱜ ᱨᱮᱦᱚᱸ ᱠᱟᱹᱴᱤᱡ ᱯᱷᱟᱸᱠᱟ ᱫᱷᱟᱨᱟ ᱜᱮ ᱧᱮᱞᱚᱜ ᱠᱟᱱᱟ, ᱵᱟᱴ ᱤᱵᱷᱤᱱᱤᱝ ᱴᱟᱭᱤᱢ ᱨᱮ ᱢᱟᱱᱮ 6ᱴᱟ ᱠᱷᱚᱱᱟᱜ 7ᱴᱟ 8ᱴᱟ ᱫᱷᱟᱹᱵᱤᱡ ᱱᱚᱣᱟ ᱨᱳᱰ ᱟᱹᱰᱤ ᱥᱚᱠᱛᱚ ᱡᱟᱢᱚᱜᱼᱟ᱾ ᱱᱚᱝᱠᱟ ᱢᱟᱱᱮ ᱱᱤᱱᱟᱹᱜ ᱤᱭᱟᱹ ᱛᱮᱦᱚᱸ ᱵᱟᱢ ᱞᱟᱲᱟ ᱫᱟᱲᱮᱭᱟᱜᱼᱟ, ᱢᱟᱱᱮ ᱠᱟᱹᱴᱤᱡ ᱠᱟᱹᱴᱤᱡ ᱜᱮᱢ ᱞᱟᱲᱟᱜᱼᱟ᱾ ᱴᱨᱟᱯᱷᱤᱠ ᱱᱤᱛᱚᱝ ᱟᱴᱠᱟᱣ ᱟᱠᱟᱱᱟᱞᱮ ᱱᱚᱰᱮ᱾ ᱟᱨ ᱱᱤᱛᱚᱝ ᱦᱮᱡ ᱥᱮᱴᱮᱨ ᱦᱩᱭ ᱟᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱡᱚᱴᱟᱣ ᱥᱚᱥᱢᱤᱛᱟ ᱛᱟᱠᱚ ᱚᱲᱟᱜ ᱜᱮ ᱱᱟᱦᱟᱜ ᱞᱤᱧ ᱦᱮᱡ ᱥᱮᱴᱮᱨ ᱟᱠᱟᱱᱟ ᱱᱟᱦᱟᱜ᱾ ᱟᱨ ᱱᱚᱛᱮ ᱨᱮ ᱱᱤᱛᱚᱝ ᱫᱚ ᱡᱩᱥ ᱠᱚ ᱱᱟᱦᱟᱜ ᱞᱤᱧ ᱧᱮᱞ ᱦᱚᱸ ᱵᱟᱞᱮ ᱧᱮᱞ ᱧᱟᱢᱚᱜ ᱠᱟᱱᱟ, ᱚᱱᱟ ᱛᱮᱜᱮ ᱞᱤᱧ ᱪᱤᱠᱟᱹ ᱫᱚ ᱧᱮᱞᱚᱜ ᱠᱟᱱᱟ? ᱢᱟ, ᱢᱟ, ᱧᱮᱞ ᱥᱚᱥᱢᱤᱛᱟ ᱢᱮᱱᱟᱭ, ᱵᱟᱭ ᱧᱮᱞᱚᱜ ᱠᱟᱱᱟ᱾ ᱢᱟᱱᱮ ᱵᱟᱹᱧ ᱪᱤᱱᱦᱟᱹᱜ ᱠᱟᱱᱟ, ᱤᱧ ᱠᱟᱹᱱᱟᱹᱧ ᱥᱮ ᱵᱟᱝ ᱠᱟᱹᱱᱟᱹᱧ, ᱢᱟᱱᱮ ᱦᱮᱸᱫᱮ ᱜᱤᱧ ᱧᱮᱞᱚᱜ ᱠᱟᱱᱟ ᱛᱚᱠᱷᱚᱱ ᱫᱚ ᱚᱱᱠᱟᱧ ᱵᱩᱡᱷᱟᱹᱣ᱾ ᱛᱟᱹᱱᱩ ᱵᱮᱵᱤ ᱫᱚ ᱱᱚᱜᱼᱚᱭ ᱛᱚᱨᱟ ᱟᱡᱟᱜ ᱥᱤᱴ ᱨᱮ ᱫᱩᱲᱩᱵ ᱟᱠᱟᱱ ᱛᱮ ᱩᱱᱤ ᱦᱚᱸ ᱧᱩᱭᱮᱫᱼᱟᱭ ᱡᱩᱥ᱾ ᱦᱟᱭ ᱠᱚᱨᱮ ᱫᱤᱭᱚ᱾ ᱠᱚᱨᱚ᱾ ᱞᱟᱡᱚᱭᱮᱫᱼᱟᱭ, ᱩᱱᱤ ᱫᱚ ᱞᱟᱡᱟᱜ ᱠᱟᱱᱟᱭ ᱥᱚᱠᱛᱚ᱾ ᱦᱚᱸ, ᱦᱟᱭ ᱟᱠᱚ ᱛᱟᱹᱱᱩ᱾ ᱱᱚᱛᱮ ᱨᱮ ᱧᱮᱞ᱾ ᱡᱚᱦᱟᱨ ᱜᱮ᱾ ᱪᱚᱞᱚ᱾ ᱡᱩᱥ ᱧᱩᱭᱮᱫᱼᱟ ᱞᱮ᱾ ᱢᱮᱛᱟᱹᱧ ᱠᱟᱱᱟᱭ, "ᱵᱚᱞᱚ ᱛᱟᱨᱟᱜ ᱵᱤᱱ ᱜᱮ", ᱢᱟᱱᱮ, ᱛᱟᱯᱚᱨᱮ ᱵᱚᱱ ᱪᱟᱞᱟᱜᱼᱟ, ᱩᱱᱤ ᱫᱚ᱾ ᱦᱚᱸ, ᱚᱱᱠᱟ ᱠᱷᱟᱱ ᱫᱚ ᱦᱟᱥᱵᱮᱱᱰ ᱦᱩᱱᱟᱹᱝ ᱤᱫᱤ ᱦᱚᱴᱚ ᱠᱟᱜ ᱞᱮᱭᱟ ᱦᱟᱸᱰᱮ, ᱵᱟᱝ ᱢᱮᱱᱟ, "ᱦᱤᱡᱩᱜ ᱯᱮ, ᱦᱮᱡ ᱟᱠᱟᱱᱟ ᱵᱤᱱ, ᱫᱮᱞᱟ ᱟᱞᱮ ᱚᱲᱟᱜ ᱵᱚᱞᱚ ᱛᱟᱨᱟᱜ ᱵᱤᱱ ᱜᱮᱭᱟ", ᱥᱮ ᱚᱱᱟ ᱠᱷᱟᱹᱛᱤᱨ ᱞᱮ ᱵᱚᱞᱚᱭᱮᱱᱟ᱾ ᱡᱟᱦᱟᱱ ᱱᱤᱛᱚᱜ ᱫᱚ ᱚᱞᱟ ᱛᱟᱱᱟᱜ ᱛᱮ ᱱᱟᱜ ᱡᱩᱫᱤ ᱡᱟᱦᱟᱸ ᱵᱟᱨ ᱞᱮ ᱪᱟᱞᱟᱜ ᱠᱷᱟᱱ ᱱᱟᱜ ᱚᱞᱟ ᱛᱮᱞᱮ ᱪᱟᱞᱟᱜᱼᱟ᱾ ᱟᱯᱮ ᱦᱚᱸ? ଆଣ୍ଟି କେମିତି ବନେଇଛି ଜୁସ୍? ଜୁସ୍। କେମିତି ଲାଗୁଛି? ଟେଷ୍ଟି। ଟେଷ୍ଟି? ହଁ। Thank you. ᱦᱟᱭ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱥᱚᱥᱢᱤᱛᱟ ᱛᱟᱹᱠᱤᱱᱟᱜ ᱰᱟᱺᱜᱩᱣᱟᱹ ᱡᱚᱠᱷᱚᱱᱟᱜ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱯᱷᱳᱴᱳ ᱛᱟᱹᱠᱤᱱ᱾ ᱟᱨ ᱱᱚᱰᱮ ᱱᱚᱜᱼᱚᱭ ᱛᱚᱨᱟ ᱵᱟᱯᱞᱟ ᱡᱚᱠᱷᱚᱱᱟᱜ ᱟᱡᱤᱡ ᱥᱟᱥᱩ ᱢᱟ ᱠᱟᱱᱟᱭ ᱱᱟᱦᱟᱜ ᱱᱩᱭ ᱫᱚ᱾ ᱟᱨ ᱱᱚᱛᱮ ᱨᱮᱯᱮ ᱧᱮᱞ ᱫᱟᱲᱮᱭᱟᱠᱤᱱ ᱠᱟᱱᱟ ᱥᱚᱥᱢᱤᱛᱟ ᱛᱟᱹᱠᱤᱱ᱾ ᱱᱚᱜᱼᱚᱭ ᱱᱚᱝᱠᱟ ᱱᱚᱰᱮ ᱰᱮᱠᱳᱨᱮᱥᱚᱱ ᱠᱟᱛᱮ ᱫᱚᱦᱚ ᱟᱠᱟᱫᱼᱟᱭ᱾ ᱥᱩᱥᱢᱤᱛᱟ ᱛᱟᱠᱚᱣᱟᱜ ᱨᱩᱢ ᱠᱷᱚᱱ ᱫᱚ ᱚᱰᱚᱠ ᱮᱱᱟ ᱱᱟᱦᱟᱜ ᱞᱮ, ᱟᱨ ᱱᱤᱛᱚᱝ ᱞᱟᱭᱤᱱ ᱚᱴᱳ ᱛᱮᱞᱮ ᱪᱟᱞᱟᱜ ᱞᱮ ᱵᱷᱟᱹᱵᱤ ᱟᱠᱟᱫᱼᱟ ᱱᱟᱦᱟᱜ᱾ ᱱᱚᱰᱮ ᱥᱩᱨ ᱜᱮᱭᱟ ᱛᱟᱠᱚ ᱟᱠᱚᱣᱟᱜ, ᱢᱟᱱᱮ, ᱢᱮᱱ ᱨᱟᱥᱛᱟ ᱛᱟᱠᱚ᱾ ᱥᱳ, ᱚᱸᱰᱮ ᱠᱷᱚᱱ ᱜᱮ ᱱᱟᱦᱟᱜ ᱵᱷᱟᱹᱵᱤ ᱟᱠᱟᱫ ᱞᱮ ᱞᱟᱭᱤᱱ ᱚᱴᱳ ᱛᱮ ᱪᱟᱞᱟᱜ ᱟᱞᱮ, ᱟᱨ ᱢᱤᱫᱴᱟᱝ ᱡᱮᱛᱮ ᱵᱟᱲᱮ ᱞᱮ ᱥᱮᱱᱚᱜᱼᱟ ᱱᱟᱦᱟᱜ, ᱩᱱ ᱡᱚᱠᱷᱚᱱ ᱫᱚ ᱳᱞᱟ ᱚᱴᱳ ᱱᱟᱦᱟᱜ ᱞᱮ ᱨᱤᱡᱟᱨᱵᱷᱟ ᱱᱟᱦᱟᱜ ᱞᱮ᱾ ᱦᱮᱵᱮ ᱠᱟᱫᱮᱭᱟᱢ, ᱧᱩᱨ ᱦᱚᱪᱚᱭᱟᱢ᱾ ᱧᱩᱨᱮᱭᱟᱢ ᱟᱢ ᱦᱚᱸ ᱤᱱᱟᱹᱜ ᱯᱟᱛᱞᱟ ᱜᱮ᱾ ᱪᱟᱞᱟᱜ ᱠᱟᱱᱟᱞᱮ ᱱᱤᱛᱚᱝ ᱱᱟᱜ ᱞᱟᱭᱤᱱ ᱞᱟᱭᱤᱱ ᱛᱮ᱾ ᱠᱚ ᱠᱟᱹᱴᱤᱡ ᱠᱤᱨᱤᱧ ᱵᱟᱲᱟ ᱦᱩᱭᱩᱜ ᱠᱟᱱᱟ ᱱᱚᱰᱮ, ᱵᱟᱠᱷᱟᱱ ᱫᱚᱠᱚ ᱨᱟᱜᱟ ᱱᱟᱜ ᱠᱚ, ᱦᱮᱸ ᱪᱮ? ᱦᱟᱱᱮ ᱦᱟᱱᱮ ᱯᱚᱯᱠᱚᱨᱱ ᱤᱭᱟᱹ ᱨᱮ, ᱤᱭᱟᱹᱴᱟ ᱥᱮᱴᱟ᱾ ᱴᱩᱭᱤᱝᱠᱤᱞ ଆଉ ତୁ ଖାଇବୁନି କି ଆଉ? କୋଉଟା ଖାଇବ ପଚାରିଲ? ᱨᱟᱡᱟ ᱨᱟᱱᱤ ᱢᱚᱱᱫᱤᱨ᱾ ᱥᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱜᱮᱴ᱾ ᱟᱪᱪᱷᱟ, ᱥᱚ, ᱚᱠᱟᱨᱮ ᱴᱤᱠᱤᱴ ᱱᱟᱜ ᱞᱮ ᱠᱚᱨᱟᱣ ᱦᱚᱪᱚ ᱠᱟᱜᱼᱟ, ᱫᱮᱱ ᱞᱮ ᱪᱟᱞᱟᱜᱼᱟ ᱵᱷᱤᱛᱨᱤ᱾ भैया, ये गोल्डन बीच रास्ता में आएगा ना आपके? କୋଉଠି? ଏଇଠି ତ? ଆଚ୍ଛା, ଏପଟେ କୁଆଡ଼େ ଟିକେଟ୍ କରିବା ପାଇଁ ପଡୁଛି। ᱨᱟᱡᱟᱨᱟᱱᱤ ᱴᱮᱢᱯᱩᱞ ᱱᱟᱦᱟᱜ ᱞᱮ ᱵᱚᱞᱚ ᱥᱮᱴᱮᱨ ᱟᱠᱟᱱᱟ ᱱᱟᱦᱟᱜ᱾ ᱟᱨ ᱡᱚᱜᱚᱱᱱᱟᱛᱷ ᱴᱮᱢᱯᱩᱞ᱾ ᱟᱨ ᱱᱤᱛᱚᱜ ᱵᱚᱞᱚ ᱥᱮᱴᱮᱨ ᱟᱠᱟᱱᱟ ᱱᱟᱦᱟᱜ ᱞᱮ᱾ ᱟᱨ ᱱᱚᱰᱮ ᱱᱟ ᱢᱟᱱᱮ ᱢᱤᱫ ᱦᱚᱲᱟᱜ ᱴᱤᱠᱤᱴ ᱠᱚ ᱤᱫᱤᱭᱮᱫᱼᱟ 40 ᱴᱟᱠᱟ ᱚᱱᱞᱟᱭᱤᱱ ᱫᱚ, ᱟᱨ ᱡᱩᱫᱤ ᱚᱯᱷᱞᱟᱭᱤᱱ ᱮᱢ ᱤᱫᱤᱭᱟ ᱮᱱᱠᱷᱟᱱ ᱫᱚ 50 ᱴᱟᱠᱟ ᱠᱚ ᱤᱫᱤᱭᱮᱫᱼᱟ᱾ ᱜᱤᱫᱽᱨᱟᱹ ᱠᱚᱣᱟᱜ ᱫᱚ ᱯᱷᱨᱤ ᱜᱮᱭᱟ᱾ ᱥᱚ ᱟᱹᱞᱤᱧ ᱵᱟᱨ ᱦᱚᱲᱟᱜ ᱢᱮᱥᱟ ᱠᱟᱛᱮ 80 ᱴᱟᱠᱟ ᱠᱚ ᱤᱫᱤ ᱠᱮᱜᱼᱟ, ᱦᱮᱸ ᱪᱮ ᱥᱚᱥᱢᱤᱛᱟ? ᱟᱨ ᱱᱤᱛᱚᱜ ᱱᱟᱦᱟᱜ ᱵᱚᱞᱚ ᱥᱮᱴᱮᱨ ᱦᱩᱭ ᱟᱠᱟᱱᱟ᱾ ᱛᱚ ᱫᱮᱠᱷᱟᱣ ᱟᱯᱮᱭᱟᱞᱤᱧ ᱛᱟᱵᱚᱱ ᱱᱚᱛᱮ᱾ ᱧᱮᱞ ᱛᱟᱵᱚᱱ᱾ ᱟᱹᱞᱤᱧ ᱫᱚ ᱯᱷᱟᱥᱴ ᱴᱟᱭᱤᱢ ᱱᱚᱰᱮ ᱞᱤᱧ ᱦᱤᱡᱩᱜ ᱠᱟᱱᱟ᱾ ᱥᱚ ᱮᱠᱥᱯᱞᱳᱨ ᱦᱚᱪᱚ ᱯᱮᱭᱟᱹᱧ ᱱᱚᱰᱮᱱᱟᱜ ᱨᱟᱡᱟ ᱨᱟᱱᱤ ᱴᱮᱢᱯᱩᱞ᱾ ᱥᱚ let's ᱜᱳ, ᱧᱮᱞ ᱞᱮᱜᱮ ᱵᱚ᱾ ᱥᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱮᱴᱮᱨ ᱦᱩᱭᱱᱟ᱾ ହଁ, ଏଠି ଆଗେ ଦେଖିବା ଆଗେ ଟିକେ, ଦେନ୍। ᱜᱟᱛᱮ ᱠᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱟᱯᱮ ᱠᱚᱧ ᱫᱮᱠᱷᱟᱣ ᱟᱯᱮ ᱠᱟᱱᱟ ᱱᱚᱜᱼᱚᱭ ᱛᱚᱨᱟ ᱨᱟᱡᱟ ᱨᱟᱱᱤ ᱴᱮᱢᱯᱩᱞ᱾ ᱟᱨ ᱱᱚᱰᱮ ᱱᱚᱛᱮ ᱨᱮᱯᱮ ᱧᱮᱞ ᱫᱟᱲᱮᱭᱟᱠᱚ ᱠᱟᱱᱟ ᱱᱟᱦᱟᱜ, ᱟᱨ ᱱᱚᱰᱮ ᱛᱟᱹᱨᱩᱵ ᱢᱮᱱᱟᱜ ᱠᱚᱣᱟ᱾ ᱱᱚᱰᱮ ᱫᱮᱠᱷᱟᱣ ᱟᱯᱮ ᱠᱟᱱᱟ, ᱱᱚᱰᱮ ᱛᱟᱹᱨᱩᱵ ᱢᱮᱱᱟᱜ ᱠᱚᱣᱟ᱾ ᱩᱱᱠᱩ ᱫᱚ ᱮᱠᱪᱩᱭᱮᱞᱤ ᱠᱚ ᱨᱟᱹᱯᱩᱫ ᱟᱠᱟᱱᱟ ᱠᱚ᱾ ᱛᱟᱹᱨᱩᱵ ᱟᱨ ᱦᱟᱹᱛᱤ ᱢᱮᱱᱟᱜ ᱠᱚᱣᱟ᱾ ᱮ ᱴᱩᱭᱤᱝᱠᱤᱞ, ᱟᱞᱚᱢ ᱵᱚᱞᱚᱱᱟ᱾ ᱫᱤ ᱵᱚᱞᱚ ᱦᱚᱪᱚ ᱠᱚ ᱵᱟᱝ, ᱪᱤᱞᱤ ᱠᱚᱠᱚ ᱛᱟᱦᱮᱱᱟ ᱵᱷᱤᱛᱨᱤ ᱨᱮ, ᱦᱮᱸ ᱪᱮ? ᱟᱨ ᱱᱚᱣᱟ ᱯᱟᱥᱴᱟ ᱨᱮ ᱟᱨ ᱚᱸᱰᱮ ᱵᱚᱸᱜᱟ ᱫᱚ ᱵᱟᱹᱪᱩᱜ ᱠᱚᱣᱟ, ᱠᱷᱟᱹᱞᱤ ᱱᱚᱜᱼᱚᱭ ᱱᱚᱝᱠᱟ ᱟᱠᱚᱣᱟᱜ ᱚᱱᱟ ᱫᱷᱤᱨᱤ ᱛᱮ ᱡᱟᱦᱟᱸ ᱧᱮᱞ ᱫᱟᱲᱮᱭᱟᱜ ᱠᱟᱱᱟ ᱯᱮ, ᱵᱮᱱᱟᱣ ᱠᱟᱜᱼᱟ ᱠᱚ ᱥᱮᱫᱟᱭ ᱨᱮ᱾ ᱟᱨ ᱱᱚᱜᱼᱚᱭ ᱱᱚᱝᱠᱟ᱾ ᱟᱨ ᱦᱟᱸᱰᱮ ᱪᱮᱛᱟᱱ ᱨᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱛᱟᱹᱨᱩᱵ ᱢᱮᱱᱟᱭᱟ ᱱᱚᱰᱮ ᱪᱮᱛᱟᱱ ᱨᱮᱫᱚ᱾ ᱟᱨ ᱱᱚᱰᱮ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱥᱚ ᱱᱚᱜᱼᱚᱭ ᱱᱚᱝᱠᱟ ᱱᱚᱰᱮ ᱵᱤᱴᱤ ᱛᱟᱠᱚ ᱠᱚ ᱢᱮᱱᱟᱜ ᱠᱚᱣᱟ᱾ ᱟᱨ ᱧᱮᱞ ᱦᱚᱪᱚ ᱯᱮᱭᱟᱹᱧ ᱦᱟᱸᱜ ᱱᱚᱰᱮᱱᱟᱜ ᱪᱮᱫ ᱞᱮᱠᱟ, ᱚᱠᱟ ᱞᱮᱠᱟ ᱢᱮᱱᱟᱜᱼᱟ᱾ ᱟᱨ ᱟᱯᱮ ᱱᱚᱰᱮ ᱡᱩᱫᱤ ᱵᱷᱩᱵᱽᱱᱮᱥᱚᱨ ᱠᱚᱯᱮ ᱦᱤᱡᱩᱜ ᱠᱷᱟᱱ ᱫᱚ ᱟᱯᱮ ᱦᱚᱸᱯᱮ ᱧᱮᱞ ᱫᱟᱲᱮᱭᱟᱜᱼᱟ ᱱᱚᱣᱟ ᱴᱮᱢᱯᱩᱞ᱾ ᱟᱨ ᱟᱹᱰᱤ ᱵᱮᱥ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱯᱟᱨᱠ ᱦᱚᱸ ᱢᱮᱱᱟᱜ ᱜᱮᱭᱟ᱾ ᱟᱨ ᱱᱚᱣᱟ ᱵᱷᱤᱛᱨᱤ ᱨᱮ ᱦᱩᱱᱟᱹᱝ ᱤᱧ ᱫᱮᱠᱷᱟᱣ ᱟᱯᱮᱭᱟ ᱪᱮᱫ ᱞᱮᱠᱟ ᱪᱮᱫ ᱞᱮᱠᱟ ᱢᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱯᱩᱨᱟᱹ ᱢᱟᱱᱮ ᱫᱷᱤᱨᱤ ᱛᱮᱠᱚ ᱵᱮᱱᱟᱣ ᱟᱠᱟᱫᱼᱟ ᱱᱚᱣᱟ᱾ ᱱᱚᱜᱼᱚᱭ ᱱᱚᱣᱟ ᱠᱚᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱦᱟᱹᱛᱤ᱾ ᱱᱚᱛᱮ ᱨᱤᱧ ᱫᱮᱠᱷᱟᱣ ᱟᱯᱮᱭᱟ, ᱱᱚᱛᱮ ᱫᱮᱠᱷᱟᱣ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱪᱮᱛᱟᱱ ᱨᱮ ᱚᱱᱟ ᱫᱷᱤᱨᱤ ᱛᱮᱜᱮ ᱠᱚ ᱵᱮᱱᱟᱣ ᱟᱠᱟᱫᱼᱟ ᱱᱚᱣᱟ ᱢᱚᱱᱫᱤᱨ᱾ ᱫᱷᱤᱨᱤ ᱛᱮᱜᱮ ᱢᱟᱱᱮ ᱩᱱᱟᱹᱜ ᱱᱟᱯᱟᱭ ᱱᱟᱯᱟᱭ ᱪᱤᱛᱨᱚ ᱠᱚ ᱵᱮᱱᱟᱣ ᱟᱠᱟᱫᱼᱟ᱾ ᱱᱮᱛᱟᱨᱟᱜ ᱡᱩᱜᱽ ᱨᱮᱫᱚ ᱩᱱᱟᱹᱜ ᱱᱟᱯᱟᱭ ᱱᱟᱯᱟᱭ ᱤᱭᱟᱹ ᱦᱚᱸ ᱵᱟᱢ ᱵᱮᱱᱟᱣ ᱫᱟᱲᱮᱭᱟᱜᱼᱟ᱾ ᱟᱨ ᱟᱹᱰᱤ ᱱᱟᱯᱟᱭ ᱜᱮ ᱧᱮᱞᱚᱜ ᱠᱟᱱᱟ ᱧᱮᱞ ᱡᱚᱝ ᱦᱚᱸ᱾ ᱛᱚ ᱪᱚᱞᱚᱧ ᱫᱮᱠᱷᱟᱣ ᱯᱮᱭᱟ ᱱᱚᱰᱮᱱᱟᱜ ᱩᱱᱠᱩ ᱡᱟᱦᱟᱱᱟᱜ ᱪᱮᱫ ᱵᱷᱚᱜᱚᱵᱟᱱ ᱠᱚᱣᱟᱜ ᱪᱤᱛᱨᱚ ᱠᱚᱧ ᱫᱮᱠᱷᱟᱣ ᱟᱯᱮᱭᱟ᱾ ᱦᱟᱹᱛᱤ ᱠᱚ ᱢᱮᱱᱟᱜ ᱠᱚᱣᱟ, ᱰᱨᱟᱭᱜᱚᱱ ᱠᱚ ᱢᱮᱱᱟᱜ ᱠᱚᱣᱟ, ᱟᱨᱦᱚᱸ ᱟᱹᱰᱤ ᱜᱟᱱ ᱡᱤᱱᱤᱥ ᱦᱚᱸ ᱢᱮᱱᱟᱜ ᱜᱮᱭᱟ᱾ ᱛᱚ ᱚᱱᱟ ᱠᱚᱧ ᱫᱮᱠᱷᱟᱣ ᱟᱯᱮᱭᱟ ᱛᱚᱵᱮ ᱪᱚᱞᱚ᱾ ᱫᱩᱣᱟᱹᱨ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱢᱮᱱᱟᱜᱼᱟ᱾ ᱱᱩᱠᱩ ᱡᱚᱛᱚ ᱫᱷᱤᱨᱤ ᱛᱮᱠᱚ ᱵᱮᱱᱟᱣ ᱟᱠᱟᱫ ᱠᱚᱣᱟ᱾ ᱯᱷᱮᱥ ᱫᱚ ᱛᱟᱠᱚ ᱨᱟᱹᱯᱩᱫ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ ᱯᱩᱨᱟᱹ ᱠᱚ ᱵᱮᱱᱟᱣ ᱟᱠᱟᱫᱼᱟ ᱵᱷᱤᱛᱨᱤ, ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱵᱷᱩᱵᱽᱱᱮᱥᱚᱨ ᱨᱮᱱᱟᱜ ᱨᱟᱡᱟ ᱨᱟᱱᱤ ᱴᱮᱢᱯᱩᱞ ᱛᱮ ᱱᱟᱜ᱾ ᱛᱚ ᱛᱮᱦᱮᱧ ᱦᱟᱸᱜ ᱱᱚᱣᱟ ᱵᱷᱤᱰᱤᱭᱳ ᱱᱟᱜ ᱤᱧ ᱫᱮᱠᱷᱟᱣ ᱟᱯᱮᱭᱟ᱾ ᱟᱨ ᱧᱮᱞ ᱦᱚᱪᱚ ᱯᱮᱭᱟᱹᱧ ᱱᱚᱣᱟ ᱨᱟᱡᱟ ᱨᱟᱱᱤ ᱴᱮᱢᱯᱩᱞ ᱪᱮᱫ ᱞᱮᱠᱟ ᱠᱚ ᱵᱮᱱᱟᱣ ᱟᱠᱟᱫᱼᱟ᱾ ᱱᱚᱰᱮ ᱵᱷᱤᱛᱨᱤ ᱵᱚᱞᱚ ᱠᱟᱛᱮ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱨᱟᱡᱟ ᱨᱟᱱᱤ ᱴᱮᱢᱯᱩᱞ ᱢᱚᱱᱫᱤᱨ, ᱢᱟᱱᱮ ᱵᱷᱤᱛᱨᱤ ᱛᱮᱱᱟᱜ ᱵᱚᱞᱚ ᱦᱩᱭ ᱟᱠᱟᱱᱟ᱾ ᱱᱚᱜᱼᱚᱭ ᱱᱚᱝᱠᱟ ᱢᱮᱱᱟᱜᱼᱟ᱾ ᱱᱚᱛᱮ ᱨᱮ ᱢᱤᱫᱴᱟᱝ ᱱᱚᱜᱼᱚᱭ ᱛᱚᱨᱟ ᱢᱤᱫᱴᱟᱝ ᱢᱮᱱᱟᱜᱼᱟ ᱱᱚᱛᱮ ᱨᱮ, ᱟᱨ ᱱᱚᱛᱮ ᱨᱮᱦᱚᱸ ᱢᱤᱫᱴᱟᱝ ᱢᱮᱱᱟᱜᱼᱟ᱾ ᱱᱚᱜᱼᱚᱭ ᱱᱚᱝᱠᱟ ᱠᱚ ᱵᱮᱱᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱟᱨ ᱪᱮᱛᱟᱱ ᱨᱮᱫᱚ ᱱᱚᱣᱟ ᱡᱟᱹᱞᱤ ᱞᱮᱠᱟᱱᱟᱜ ᱠᱚ ᱵᱚᱥᱟᱣ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱞᱟᱭᱤᱴ ᱠᱚᱠᱚ ᱞᱟᱜᱟᱣ ᱟᱠᱟᱫᱼᱟ᱾ ᱱᱚᱛᱮ ᱦᱚᱲ ᱠᱚᱦᱚᱸ ᱠᱚ ᱦᱤᱡᱩᱜ ᱠᱟᱱᱟ, ᱤᱧ ᱫᱚᱧ ᱵᱚᱛᱚᱨ ᱫᱷᱟᱨᱟᱜ ᱠᱟᱱ ᱜᱮᱭᱟ᱾ ᱟᱹᱰᱤ ᱥᱮᱫᱟᱭ ᱨᱮᱱᱟᱜ ᱢᱚᱱᱫᱤᱨ ᱠᱟᱱᱟ ᱥᱮ ᱱᱚᱣᱟ ᱠᱚ᱾ ᱮᱱᱠᱷᱟᱱ ᱫᱚ, ᱭᱮᱥ, ᱳᱠᱮ᱾ ᱱᱚᱰᱮ ᱵᱷᱤᱛᱨᱤ ᱱᱚᱜᱼᱚᱭ ᱱᱚᱝᱠᱟ ᱢᱮᱱᱟᱜᱼᱟ᱾ ᱱᱚᱰᱮ ᱫᱚ ᱯᱟᱞᱮ ᱨᱟᱡᱟ, ᱢᱟᱱᱮ ᱱᱚᱜᱼᱚᱭ ᱱᱚᱝᱠᱟ ᱢᱮᱱᱟᱜᱼᱟ ᱱᱚᱰᱮ ᱵᱷᱤᱛᱨᱤ᱾ ᱯᱟᱹᱪᱷᱞᱟᱹ ᱯᱟᱥᱴᱟ ᱛᱤᱧ ᱫᱮᱠᱷᱟᱣ ᱟᱯᱮ ᱠᱟᱱᱟ ᱱᱟᱦᱟᱜ ᱛᱟᱵᱚ᱾ ᱴᱩᱝᱠᱤ ᱞᱮ ᱦᱮᱡ ᱥᱮᱴᱮᱨ ᱟᱠᱟᱱᱟ ᱛᱟᱵᱚᱱ ᱦᱟᱸᱜ᱾ ହଁ, ଏଠି ମନ୍ଦିର ଥିଲା, ଏଠି ବୋଧେ ଭଗବାନ ଥିଲେ ବୋଧେ। ହଁ, ସେଠି। ଏଇଟା ବାସ୍ନା ଅଛି। ᱟᱨ ᱱᱚᱰᱮ ᱪᱮᱫ ᱞᱮᱠᱟ ᱠᱚ ᱵᱮᱱᱟᱣ ᱟᱠᱟᱫᱼᱟ, ᱱᱚᱣᱟ ᱧᱮᱞ ᱦᱚᱪᱚ ᱯᱮᱭᱟ᱾ ᱱᱚᱣᱟ ᱱᱚᱝᱠᱟ ᱠᱚ ᱵᱮᱱᱟᱣ ᱟᱠᱟᱫᱼᱟ᱾ ᱟᱨ ᱵᱟᱦᱨᱮ ᱥᱮᱫ ᱠᱷᱚᱱᱟᱜ ᱤᱧ ᱫᱮᱠᱷᱟᱣ ᱟᱯᱮᱭᱟ, ᱫᱩᱣᱟᱹᱨ ᱫᱚ ᱱᱚᱜᱼᱚᱭ ᱛᱟᱨᱟ᱾ ᱵᱟᱦᱨᱮᱧ ᱫᱮᱠᱷᱟᱣ ᱟᱯᱮ ᱠᱟᱱᱟ, ᱱᱚᱜᱼᱚᱭ ᱱᱚᱝᱠᱟ ᱢᱮᱱᱟᱜᱼᱟ ᱵᱟᱦᱨᱮ᱾ ᱟᱨ ᱱᱚᱛᱮ ᱨᱮ ᱛᱤᱱᱟᱹᱜ ᱪᱮᱨᱦᱟ, ᱱᱚᱛᱮ ᱨᱮ ᱪᱟᱸᱫᱚᱭ ᱦᱟᱹᱥᱩᱨᱚᱜ ᱠᱟᱱᱟ, ᱧᱮᱞ ᱫᱟᱲᱮᱭᱟᱭ ᱠᱟᱱᱟ ᱯᱮ᱾ ଏ ଟୁଇଙ୍କିଲ, ବ୍ୟାଗଟା ଧରିକି ଆଣିବୁ ବେଟା, ହେଲା। ᱱᱚᱛᱮ ᱨᱮᱯᱮ ᱧᱮᱞ ᱫᱟᱲᱮᱭᱟᱠᱚ ᱠᱟᱱᱟ, ᱱᱩᱠᱩ ᱛᱟᱹᱨᱩᱵ ᱢᱮᱱᱟᱜ ᱠᱚᱣᱟ᱾ ᱪᱮᱛᱟᱱ ᱨᱮ ᱛᱟᱹᱨᱩᱵ ᱢᱮᱱᱟᱜ ᱠᱚᱣᱟ, ᱞᱟᱛᱟᱨ ᱨᱮᱫᱚ ᱦᱟᱹᱛᱤ ᱢᱮᱱᱟᱜ ᱠᱚᱣᱟ᱾ ᱛᱟᱵᱚᱱ ᱧᱮᱞ ᱫᱟᱲᱮᱭᱟᱠᱚ ᱠᱟᱱᱟ ᱯᱮ᱾ ପୁରା ମଞ୍ଜୁ ଲେଖା ଯେମିତି ଲାଗୁଥିଲା। ମଞ୍ଜୁ ଲେଖା ମାନେ ଯୋଉ ଜାଣିଛୁ ନା, ପୁରା ଇଆଡ଼େ ଆସ, ଇଆଡ଼େ ଆସ, ସେମିତି କରୁଥିଲା ତୁ। କଣ୍ଢେଇ ନେଇକି ଆ, କଣ୍ଢେଇ ନେଇକି ଆ। କିଛି ନାଇଁ, ବେକାରଟାରେ କାନ୍ଦୁଛି ଗୋଟେ। ଦିଦି ଧରିଛି, ଦିଦି ଧରିଛି। ᱟᱫᱷᱟᱱ ᱠᱚᱫᱚ ᱠᱚ ᱨᱟᱹᱯᱩᱫ ᱟᱠᱟᱱᱟ ᱠᱚ᱾ କାନ୍ଦନ୍ତୁନି। ଦିଦି ଦବ ପରା, ଖେଲୁ କରିବ ମିଶିକି। ମିଶିକି ଖେଲୁ କରିବ। ହଁ, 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 ଦବ, ଦବ, ଦିଦି ଦବ ପରା। ᱱᱚᱜᱼᱚᱭ ᱱᱚᱝᱠᱟ ᱢᱮᱱᱟᱜᱼᱟ ᱜᱚᱴᱟ ᱱᱚᱝᱠᱟ ᱛᱮ᱾ लॉर्ड शिवा's आइडल नहीं है इधर? पता नहीं, मैं तो फर्स्ट टाइम I हूँ यहाँ पे। ᱳ᱾ ᱱᱚᱰᱮ ᱯᱮ ᱧᱮᱞ ᱫᱟᱲᱮᱭᱟᱭ ᱠᱟᱱᱟ, ᱱᱩᱭ ᱛᱟᱨᱟ ᱜᱷᱩᱸᱰᱪᱤ ᱢᱚᱥᱟ ᱚᱸᱰᱮ ᱫᱮᱡᱚᱜ ᱠᱟᱱᱟ᱾ ᱛᱩᱠᱟᱹ ᱟᱠᱟᱫ ᱠᱚ ᱯᱟᱞᱮ ᱫᱚ ᱚᱸᱰᱮ, ᱚᱱᱠᱟ ᱥᱚ ᱠᱟᱱᱟ ᱛᱟᱦᱮᱸ ᱫᱚ ᱵᱷᱤᱛᱨᱤ ᱨᱮ ᱠᱟᱹᱴᱤᱡ, ᱚᱱᱟ ᱜᱷᱩᱸᱰᱪᱤ ᱢᱚᱥᱟ ᱴᱟᱭᱤᱯ᱾ ᱥᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱢᱮᱱᱟᱜᱼᱟ ᱱᱚᱰᱮ᱾ ᱟᱨ ᱢᱩᱨᱛᱤ ᱯᱮ ᱧᱮᱞ ᱫᱟᱲᱮᱭᱟᱠᱚ ᱠᱟᱱᱟ, ᱛᱤᱱᱟᱹᱜ ᱢᱟᱱᱮ ᱱᱟᱯᱟᱭ ᱠᱚ ᱵᱮᱱᱟᱣ ᱟᱠᱟᱫ ᱠᱚᱣᱟ᱾ ᱟᱨ ᱱᱚᱰᱮ ᱚᱞ ᱟᱠᱟᱱᱟ, ᱯᱮ ᱧᱮᱞ ᱫᱟᱲᱮᱭᱟᱜ ᱠᱟᱱᱟ, ᱩᱲᱤᱭᱟ ᱛᱮ, ᱦᱤᱱᱫᱤ ᱛᱮ, ᱤᱝᱞᱤᱥ ᱛᱮ᱾ ᱟᱨ ᱟᱯᱮ ᱱᱚᱣᱟ ᱨᱮᱱᱟᱝ ᱠᱟᱹᱦᱱᱤ ᱡᱩᱫᱤ ᱵᱟᱲᱟᱭ ᱥᱟᱱᱟᱭᱮᱫ ᱯᱮ ᱠᱷᱟᱱ, ᱱᱚᱰᱮ ᱟᱯᱮ ᱵᱷᱤᱰᱤᱭᱳ ᱯᱚᱡᱽ ᱠᱟᱛᱮ ᱯᱮ ᱧᱮᱞ ᱫᱟᱲᱮᱭᱟᱜᱼᱟ᱾ ᱞᱮᱰᱤᱡᱽ, ᱡᱮᱱᱴᱥ ᱡᱚᱛᱚ ᱠᱚᱣᱟᱜ ᱟᱵᱮᱞᱮᱵᱚᱞ ᱢᱮᱱᱟᱜᱼᱟ᱾ ᱥᱚ ᱱᱩᱠᱩ ᱫᱚ ᱛᱟᱞᱮ ᱠᱚ ᱪᱟᱞᱟᱣᱮᱱᱟ ᱦᱟᱱᱛᱮ᱾ ᱥᱚ ᱪᱚᱞᱚᱧ ᱫᱮᱠᱷᱟᱣ ᱟᱯᱮᱭᱟ ᱱᱚᱛᱮ ᱯᱟᱹᱨᱤ᱾ ᱟᱨ ᱦᱟᱱᱟ ᱪᱮᱛᱟᱱ ᱨᱮᱯᱮ ᱧᱮᱞ ᱫᱟᱲᱮᱭᱟᱜ ᱠᱟᱱᱟ, ᱢᱤᱫᱴᱟᱝ ᱤᱜᱟᱞ ᱞᱮ ᱫᱩᱲᱩᱵ ᱟᱠᱟᱱᱟ, ᱢᱤᱫᱴᱟᱝ ᱤᱜᱟᱞ᱾ ᱱᱟᱭᱤᱴ ᱨᱮᱱᱟᱝ ᱵᱷᱤᱭᱩ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱤᱛᱚᱝ ᱟᱹᱭᱩᱵ ᱮᱱ ᱜᱮᱭᱟ ᱱᱟᱦᱟᱜ᱾ ᱟᱨ ᱱᱤᱛᱚᱜ ᱫᱚ ᱨᱩᱣᱟᱹᱲ ᱠᱟᱱᱟᱞᱮ, ᱚᱠᱚᱭ ᱦᱚᱸ ᱵᱟᱹᱪᱩᱜ ᱠᱚᱣᱟ ᱚᱱᱠᱟ ᱦᱚᱲ ᱠᱚ, ᱢᱟᱱᱮ ᱢᱤᱫᱴᱟᱝ ᱵᱟᱨᱭᱟ ᱢᱮᱱᱟᱜ ᱠᱚᱜᱮᱭᱟ᱾ ᱪᱟᱞᱟᱜ ᱠᱟᱱᱟᱞᱮ ᱱᱤᱛᱚᱝ ᱫᱚ ᱚᱲᱟᱜ᱾ ᱟᱨ ᱱᱤᱛᱚᱝ ᱱᱩᱠᱤᱱ ᱵᱟᱹᱠᱤᱱ ᱛᱟᱲᱟᱢᱮᱫ ᱛᱟᱲᱟᱢ ᱜᱮ, ᱦᱮᱵᱮᱭᱟ ᱠᱟᱱᱟ ᱠᱤᱱ, ᱦᱮᱵᱮᱭᱟ ᱠᱟᱱᱟ ᱠᱤᱱ ᱵᱟᱱᱟ ᱦᱚᱲ᱾ ᱟᱫᱚ ᱱᱤᱛ ᱫᱚ ᱞᱟᱜᱩᱪᱷᱤ? ᱦᱚᱸ, ᱥᱩᱭᱟ᱾ ᱡᱟᱹᱯᱤᱫ ᱥᱟᱱᱟᱭ ᱠᱟᱱᱟᱭ ᱢᱮᱱᱮᱜᱼᱟ ᱠᱷᱟᱹᱞᱤ ᱛᱮᱜᱮ᱾ ᱟᱨ ᱦᱟᱱᱛᱮ ᱯᱟᱨᱠ ᱥᱮᱫ ᱞᱮ ᱫᱩᱲᱩᱵ ᱞᱮᱱᱟ ᱛᱟᱦᱮᱸ ᱫᱚ, ᱨᱤᱞᱥ ᱠᱚᱞᱮ ᱵᱮᱱᱟᱣ ᱵᱟᱲᱟ ᱠᱮᱜᱼᱟ᱾ ᱟᱨ ᱚᱠᱚᱭ ᱠᱚ ᱱᱟᱦᱟᱜ ᱟᱹᱞᱤᱧᱟᱜ ᱤᱱᱥᱴᱟ ᱟᱨ ᱯᱷᱮᱥᱵᱩᱠ ᱨᱮᱱᱟᱝ, ᱤᱱᱥᱴᱟ ᱨᱮᱱᱟᱜ ᱫᱷᱟᱱᱤᱢᱚᱬᱤ ᱴᱩᱰᱩ ᱢᱩᱨᱢᱩ ᱨᱮ ᱢᱮᱱᱟᱜᱼᱟ, ᱟᱨ ᱯᱷᱮᱥᱵᱩᱠ ᱦᱚᱸ ᱱᱟᱦᱟᱜ ᱯᱷᱚᱞᱳ ᱞᱤᱧ ᱯᱮ, ᱫᱷᱟᱱᱤᱢᱚᱬᱤ ᱴᱩᱰᱩ ᱢᱩᱨᱢᱩ ᱨᱮ ᱢᱮᱱᱟᱜᱼᱟ ᱱᱟᱦᱟᱜ᱾ ᱥᱚ ᱟᱯᱮ ᱚᱸᱰᱮ ᱪᱟᱞᱟᱣ ᱠᱟᱛᱮ ᱟᱹᱞᱤᱧᱟᱜ ᱨᱤᱞᱥ ᱟᱨ ᱯᱷᱳᱴᱳ ᱠᱚᱯᱮ ᱧᱮᱞ ᱫᱟᱲᱮᱭᱟᱜᱼᱟ ᱱᱟᱦᱟᱜ ᱛᱟᱵᱚ᱾ ᱟᱨ ᱱᱤᱛᱚᱝ ᱫᱚ ᱪᱟᱞᱟᱣ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱱᱤᱛᱚᱜ ᱱᱟᱭᱤᱴ ᱵᱷᱤᱭᱩ ᱪᱮᱫ ᱞᱮᱠᱟ ᱧᱮᱞᱚᱜ ᱠᱟᱱᱟ᱾ ᱦᱚᱸ, ᱚᱱᱛᱮ ᱠᱷᱚᱱᱟᱜ ᱞᱟᱸᱜᱟᱭᱮᱱ ᱠᱷᱟᱱ ᱱᱤᱛᱚᱜ ᱫᱚ ᱴᱩᱝᱠᱤᱞ ᱯᱟᱹᱨᱤ ᱦᱮᱵᱮ ᱠᱮᱫᱮ᱾ ᱩᱱᱤ ᱫᱚ ᱟᱹᱰᱤ ᱦᱟᱢᱟᱞ ᱠᱟᱱ ᱫᱚᱭ ᱩᱱᱤ ᱫᱚ᱾ ᱟᱨ ᱛᱟᱹᱱᱩ ᱧᱮᱞ ᱞᱮᱯᱮ ᱪᱮᱫ ᱞᱮᱠᱟ ᱛᱟᱲᱟᱢᱮᱜᱼᱟ ᱦᱟᱱᱛᱮ ᱱᱟᱛᱮ᱾ ᱠᱚᱸᱰᱮᱞᱚᱜ ᱠᱟᱱ᱾ ᱱᱤᱛᱚᱝ ᱫᱚ ᱨᱟᱡᱟ ᱨᱟᱱᱤ ᱴᱮᱢᱯᱩᱞ ᱠᱷᱚᱱ ᱫᱚᱞᱮ ᱨᱩᱣᱟᱹᱲ ᱠᱟᱱᱟ ᱱᱟᱦᱟᱜ᱾ ᱟᱨ ᱚᱠᱟ ᱞᱮᱠᱟ ᱱᱟᱦᱟᱜ ᱱᱚᱣᱟ ᱵᱞᱚᱜ ᱵᱷᱤᱰᱤᱭᱳ ᱱᱟᱦᱟᱜ ᱛᱟᱵᱚᱱ ᱯᱮ ᱵᱩᱡᱷᱟᱹᱣᱮᱫᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱟᱨᱦᱚᱸ ᱱᱟᱦᱟᱜ ᱟᱨᱦᱚᱸ ᱟᱹᱰᱤᱜᱟᱱ ᱢᱚᱱᱫᱤᱨ ᱠᱚ ᱢᱮᱱᱟᱜᱼᱟ ᱱᱚᱝᱠᱟ ᱯᱩᱨᱟᱱᱟ ᱯᱩᱨᱟᱱᱟ, ᱢᱟᱱᱮ ᱢᱟᱨᱮ ᱢᱚᱱᱫᱤᱨ ᱠᱚ᱾ ᱥᱳ ᱚᱱᱟ ᱠᱚ ᱱᱟᱦᱟᱜ ᱤᱧ ᱫᱮᱠᱷᱟᱣ ᱟᱯᱮᱭᱟ ᱛᱟᱵᱚᱱ᱾ ᱚᱠᱚᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱹᱞᱤᱧᱟᱜ ᱪᱮᱱᱮᱞ᱾ ᱥᱳ ᱟᱨ ᱚᱱᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱟᱯᱮ ᱯᱮ ᱧᱮᱞ ᱫᱟᱲᱮᱭᱟᱜᱼᱟ ᱟᱨ ᱫᱮᱠᱷᱟᱣ ᱟᱯᱮᱭᱟᱞᱤᱧ᱾ ᱛᱚ ᱱᱤᱛᱚᱜ ᱫᱚ ᱱᱟᱦᱟᱜ ᱪᱟᱞᱟᱜ ᱠᱟᱱᱟᱞᱮ ᱚᱱᱛᱮ ᱨᱮ ᱜᱩᱯᱪᱩᱯ ᱠᱚ ᱱᱟᱦᱟᱜ ᱞᱮ ᱡᱚᱢ ᱡᱚᱜᱟ ᱠᱟᱹᱴᱤᱡ ᱪᱩᱞᱩᱝ, ᱟᱨ ᱥᱩᱥᱢᱤᱛᱟ ᱛᱟᱠᱚ ᱚᱲᱟᱜ ᱪᱟᱞᱟᱜ ᱦᱩᱭᱩᱜᱼᱟ᱾ ᱟᱨ ᱚᱸᱰᱮ ᱠᱷᱚᱱ ᱜᱮ ᱱᱟᱦᱟᱜ ᱦᱟᱡᱵᱮᱱᱰ ᱛᱟᱹᱠᱤᱱ ᱦᱚᱸ ᱚᱯᱷᱤᱥ ᱠᱷᱚᱱ ᱠᱤᱱ ᱦᱮᱡ ᱨᱩᱣᱟᱹᱲᱚᱜᱼᱟ ᱱᱟᱦᱟᱜ, ᱟᱨ ᱚᱸᱰᱮ ᱠᱷᱚᱱ ᱜᱮ ᱱᱟᱦᱟᱜ ᱚᱲᱟᱜ ᱞᱮ ᱪᱟᱞᱟᱜᱼᱟ᱾ ᱱᱚᱛᱮ ᱨᱮ ᱠᱟᱹᱴᱤᱡ ᱪᱤᱠᱮᱱ ᱯᱚᱠᱚᱲᱟ ᱱᱟᱦᱟᱜ ᱡᱚᱢ ᱦᱩᱭᱩᱜ ᱠᱟᱱᱟ, ᱪᱤᱠᱮᱱ ᱯᱚᱠᱚᱲᱟ ᱟᱨ ᱱᱚᱛᱮ ᱨᱮ ᱜᱩᱯᱪᱩᱯ᱾ ᱥᱳ ᱚᱱᱟ ᱜᱮ ᱱᱟᱦᱟᱜ ᱡᱚᱢ ᱵᱟᱲᱟ ᱠᱟᱛᱮ ᱪᱟᱞᱟᱜ ᱟᱞᱮ᱾ ᱦᱮᱡ ᱥᱮᱴᱮᱨ ᱦᱩᱭᱱᱟ ᱱᱟᱦᱟᱜ ᱚᱲᱟᱜ ᱛᱮ, ᱥᱩᱥᱢᱤᱛᱟ ᱛᱟᱠᱚ ᱚᱲᱟᱜ ᱛᱮ ᱱᱟᱦᱟᱜ᱾ ᱟᱨ ᱱᱤᱛᱚᱝ ᱫᱚ ᱱᱟᱦᱟᱜ ᱠᱟᱹᱴᱤᱡ ᱱᱚᱰᱮ ᱜᱤᱫᱽᱨᱟᱹ ᱠᱚᱠᱚ ᱧᱮᱞ ᱫᱟᱲᱮ ᱠᱚ ᱠᱟᱱᱟ ᱪᱮᱫ ᱞᱮᱠᱟ ᱠᱚ ᱠᱟᱞᱠᱟᱞᱟᱣ ᱠᱟᱱᱟ, ᱦᱟᱱᱛᱮ ᱱᱟᱛᱮ ᱮᱱᱮᱡ ᱠᱚᱠᱚ ᱯᱟᱥᱱᱟᱣ ᱪᱟᱵᱟ ᱟᱠᱟᱜᱼᱟ᱾ ᱟᱨ ᱟᱹᱞᱤᱧ ᱫᱚ ᱱᱤᱛᱚᱝ ᱠᱟᱹᱢᱤ ᱨᱮ ᱞᱟᱜᱟᱣ ᱟᱠᱟᱱᱟ ᱱᱟᱦᱟᱜ ᱞᱤᱧ᱾ ᱟᱨ ᱱᱚᱜᱼᱚᱭ ᱛᱚ ᱯᱮᱸᱭᱟᱡᱽ ᱜᱮᱫ ᱦᱩᱭᱩᱜ ᱠᱟᱱᱟ ᱱᱟᱦᱟᱜ, ᱯᱮᱸᱭᱟᱡᱽ ᱜᱮᱫ ᱠᱟᱛᱮ ᱪᱮᱫ ᱪᱮᱫ ᱠᱚ ᱱᱟᱦᱟᱜ ᱞᱮ ᱵᱮᱱᱟᱣᱮᱫ ᱤᱧ ᱫᱮᱠᱷᱟᱣ ᱟᱯᱮᱭᱟ ᱛᱟᱵᱚᱱ ᱢᱟᱲᱟᱝ ᱥᱮᱫ ᱱᱟᱦᱟᱜ ᱧᱮᱞ ᱯᱮ ᱵᱷᱤᱰᱤᱭᱳ᱾ ᱱᱚᱰᱮ ᱧᱮᱞ ᱫᱟᱲᱮᱭᱟᱜ ᱠᱟᱱᱟ ᱯᱮ ᱞᱮᱴᱚ ᱵᱚᱥᱟᱣ ᱦᱩᱭ ᱟᱠᱟᱱᱟ ᱛᱟᱞᱮ, ᱟᱨ ᱱᱚᱛᱮ ᱫᱚ ᱪᱤᱠᱮᱱ ᱞᱮᱴᱚ ᱢᱮᱱᱟᱜᱼᱟ, ᱱᱚᱰᱮ ᱫᱚ ᱪᱤᱠᱮᱱ ᱠᱚᱥᱟ, ᱟᱨ ᱱᱚᱛᱮ ᱫᱚ ᱛᱟᱹᱱᱩ ᱫᱟᱠᱟ ᱡᱚᱢᱮᱜᱼᱟᱭ, ᱟᱡᱚᱣᱟᱭ ᱠᱟᱱᱟᱭ, ᱟᱨ ᱱᱚᱛᱮ ᱨᱮ ᱤᱧ ᱦᱚᱸᱧ ᱟᱡᱚᱣᱟᱭ ᱠᱟᱱ ᱱᱩᱭ ᱞᱮᱴᱠᱟ ᱦᱚᱯᱚᱱ, ᱟᱨ ᱴᱩᱭᱤᱝᱠᱮᱞ ᱦᱚᱸᱧ ᱟᱡᱚᱣᱟᱭ ᱫᱚ ᱩᱱᱤ ᱫᱚ ᱡᱚᱢ ᱠᱟᱛᱮ ᱡᱟᱹᱯᱤᱫ ᱠᱮᱜᱼᱟᱭ᱾ ᱧᱮᱞ ᱫᱟᱲᱮᱭᱟᱜ ᱠᱟᱱᱟ ᱯᱮ, ᱱᱤᱛᱚᱝ ᱫᱟᱠᱟ ᱱᱟᱦᱟᱜ ᱟᱹᱜᱩ ᱦᱩᱭ ᱟᱠᱟᱱᱟ᱾ ᱱᱚᱜᱼᱚᱭ ᱛᱚᱨᱟ ᱡᱤᱞ ᱩᱛᱩ ᱟᱨ ᱠᱚᱥᱟ ᱟᱨ ᱫᱟᱠᱟ, ᱞᱮᱢᱵᱩ ᱱᱚᱜᱼᱚᱭ ᱛᱚᱨᱟ᱾ ᱱᱤᱛᱚᱜ ᱫᱚ ᱡᱚᱢ ᱦᱩᱭᱩᱜᱼᱟ ᱱᱟᱦᱟᱜ᱾ ᱡᱚᱢ ᱡᱚᱢ ᱛᱮ ᱱᱚᱛᱮ ᱫᱚ ᱚᱱᱤᱛᱟ ᱥᱟᱞᱟᱜ ᱦᱚᱸ ᱠᱟᱛᱷᱟ ᱠᱚ ᱦᱩᱭᱩᱜ ᱠᱟᱱᱟ ᱠᱟᱹᱴᱤᱡ ᱪᱩᱞᱩᱝ᱾ ᱛᱮᱦᱮᱧ ᱢᱟ ᱵᱟᱭ ᱦᱮᱡ ᱥᱮᱴᱮᱨ ᱞᱮᱱᱟ ᱩᱱᱤ ᱢᱟ᱾ ᱥᱳ ᱱᱚᱛᱮ ᱨᱮ ᱫᱟᱠᱟ ᱠᱚ ᱡᱚᱢ ᱵᱟᱲᱟ ᱠᱟᱛᱮᱫ ᱵᱷᱟᱭ ᱛᱮᱞᱮ ᱡᱚᱛᱚ ᱦᱚᱲ ᱞᱮ ᱠᱟᱛᱷᱟ ᱵᱟᱲᱟᱜ ᱠᱟᱱᱟ᱾ ᱟᱨ ᱠᱟᱛᱷᱟ ᱵᱟᱲᱟ ᱦᱩᱭ ᱠᱟᱛᱮᱫ ᱱᱤᱛᱚᱝ ᱫᱚ ᱱᱟᱦᱟᱜ ᱚᱰᱚᱠ ᱮᱱᱟᱞᱮ ᱚᱲᱟᱜ ᱛᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱮ ᱥᱟᱵᱥᱠᱨᱟᱭᱤᱵ ᱯᱮ᱾